ᱡᱮᱞᱟ ᱨᱮ, ᱯᱨᱚᱠᱷᱚᱸᱰ ᱨᱮ ᱜᱚᱴᱟ ᱢᱮᱱᱟᱜ ᱠᱚ ᱛᱟᱵᱚᱱᱟ, ᱟᱵᱚ ᱴᱷᱮᱱ ᱠᱚ ᱡᱳᱜᱟᱡᱳᱜᱽ ᱫᱟᱲᱮᱭᱟᱜ ᱠᱟᱱᱟ᱾ ᱟᱨ ᱚᱠᱟ ᱱᱤᱭᱟᱹ ᱱᱚᱢᱵᱚᱨ ᱧᱮᱞᱚᱜ ᱠᱟᱱ, ᱱᱤᱭᱟᱹ ᱨᱮᱠᱚ ᱠᱚᱞᱟ ᱟᱨ ᱠᱚ ᱡᱳᱜᱟᱡᱳᱜᱟ ᱟᱨ ᱟᱵᱚ ᱥᱚᱸᱜᱮ ᱠᱚ ᱜᱟᱞᱢᱟᱨᱟᱣ ᱫᱟᱲᱮᱭᱟᱜ ᱠᱟᱱᱟ᱾ ᱪᱚᱞᱚ ᱴᱷᱤᱠ ᱜᱮᱭᱟ᱾ ᱛᱚ ᱱᱚᱣᱟ ᱮᱵᱷᱮᱱ ᱠᱟ ᱡᱟᱜᱚᱨ ᱵᱮᱥᱤ ᱵᱚᱞᱮ ᱡᱟᱦᱟᱸ ᱨᱮᱜᱮ ᱪᱟᱞᱟᱜ ᱠᱟᱱᱟ, ᱮᱵᱷᱮᱱ ᱠᱟ ᱡᱟᱜᱚᱨ ᱵᱮᱥᱤ ᱨᱮ ᱱᱚᱜᱼᱚᱭ ᱵᱤᱱᱟᱹ ᱵᱚᱱ ᱧᱮᱞᱮᱫ ᱠᱟᱱ ᱥᱮ ᱥᱟᱨᱡᱚᱢ ᱫᱟᱨᱮ ᱦᱚᱸ ᱛᱟᱦᱮᱱ ᱠᱟᱱᱟ, ᱥᱟᱶ ᱥᱚᱸᱜᱮ ᱛᱮ ᱚᱱᱟ ᱟᱵᱚ ᱫᱚ ᱟᱹᱜᱤᱞ ᱦᱟᱯᱲᱟᱢ ᱠᱚᱣᱟᱜ ᱚᱱᱟ ᱵᱚᱸᱜᱟ ᱞᱟᱝ ᱛᱷᱟᱢᱟ᱾ ᱟᱫᱚ ᱱᱚᱣᱟ ᱮᱵᱷᱮᱱ ᱠᱟ ᱡᱟᱜᱚᱨ ᱵᱮᱥᱤ ᱫᱚ ᱯᱷᱤᱞᱰ ᱨᱮ ᱠᱟᱹᱢᱤᱭᱮᱫᱟ ᱟᱨ ᱟᱵᱚᱣᱟᱜ ᱥᱚᱢᱟᱡᱽ ᱪᱮ ᱮᱴᱟᱜ ᱠᱚ ᱵᱟᱧᱪᱟᱣ ᱫᱟᱲᱮᱭᱟᱜᱼᱟ ᱥᱮ ᱱᱚᱣᱟ ᱟᱵᱚ ᱮᱵᱷᱮᱱ ᱠᱟ ᱡᱟᱜᱚᱨ ᱵᱮᱥᱤ ᱥᱮ ᱱᱚᱣᱟ ᱥᱚᱝᱜᱚᱴᱷᱚᱱ ᱨᱮᱱ ᱦᱚᱲ ᱡᱩᱢᱤᱫ ᱠᱟᱛᱮ ᱜᱮᱵᱚᱱ ᱵᱟᱧᱪᱟᱣ ᱫᱟᱲᱮᱭᱟᱜᱼᱟ? ᱟᱭᱢᱟ ᱞᱮᱠᱟᱱᱟᱜ ᱥᱚᱝᱜᱚᱴᱷᱚᱱ, ᱟᱭᱢᱟ ᱞᱮᱠᱟᱱᱟᱜ ᱨᱟᱡᱽᱱᱤᱛᱤ ᱱᱤᱛᱚᱜ ᱢᱮᱱᱟᱜ ᱜᱮᱭᱟ, ᱢᱮᱱᱠᱷᱟᱱ ᱮᱵᱷᱮᱱ ᱟᱠᱷᱲᱟ ᱡᱟᱜᱚᱨ ᱵᱟᱹᱭᱥᱤ ᱚᱠᱟ ᱫᱚ ᱫᱷᱟᱨᱟᱛᱟᱞ ᱨᱮ ᱯᱷᱮᱰᱚᱜ ᱠᱟᱱ, ᱱᱤᱛᱚᱜ ᱚᱱᱟ ᱯᱷᱤᱞᱰ ᱨᱮ ᱡᱟᱭᱜᱟ ᱨᱮ ᱪᱟᱞᱟᱜ ᱠᱟᱱᱟ ᱟᱨ ᱠᱟᱹᱢᱤ ᱫᱮᱠᱷᱟᱣᱮᱫ ᱠᱟᱱᱟ᱾ ᱢᱮᱱᱠᱷᱟᱱ ᱮᱴᱟᱜ ᱥᱚᱝᱜᱚᱴᱷᱚᱱ ᱫᱚ ᱱᱤᱛᱚᱜ ᱠᱷᱟᱹᱞᱤ ᱧᱩᱛᱩᱢ ᱵᱮᱱᱟᱣ ᱠᱟᱱᱟ, ᱥᱚᱝᱜᱚᱴᱷᱚᱱ ᱠᱚ ᱵᱮᱱᱟᱣ ᱮᱫᱟ, ᱛᱮᱦᱮᱧ ᱮ ᱥᱚᱝᱜᱚᱴᱷᱚᱱ ᱮ ᱵᱮᱱᱟᱣ ᱚᱠᱟ ᱡᱟᱭᱜᱟ ᱨᱮ ᱠᱚ ᱢᱮᱱᱟᱜᱼᱟ, ᱩᱱᱠᱩ ᱠᱚ ᱦᱚᱦᱚ ᱟᱯᱮ ᱠᱷᱟᱡ ᱪᱮ ᱟᱯᱮ